ᱡᱩᱫᱤ ᱢᱟᱨᱟᱝ ᱢᱚᱱᱛᱨᱤ ᱥᱟᱨᱱᱟ ᱫᱷᱚᱨᱚᱢ ᱠᱳᱰ ᱵᱟᱭ ᱜᱷᱳᱥᱚᱱᱟᱭᱟ, ᱮᱱᱠᱷᱟᱱ ᱟᱹᱫᱤᱵᱟᱹᱥᱤ ᱥᱮᱸᱜᱮᱞ ᱮᱵᱷᱮᱱ ᱨᱮᱱ ᱵᱟᱨᱭᱟ ᱠᱟᱨᱡᱚᱠᱚᱨᱛᱟ ᱫᱚ ᱟᱹᱠᱤᱱᱟᱜ ᱡᱤᱣᱤ ᱠᱤᱱ ᱟᱞᱟᱭᱟ᱾ ᱥᱟᱞᱠᱷᱟᱱ ᱢᱩᱨᱢᱩ ᱛᱟᱹᱠᱤᱱ ᱠᱤᱱ ᱢᱮᱱ ᱠᱮᱜᱼᱟ ᱡᱮ ᱟᱹᱫᱤᱵᱟᱹᱥᱤ ᱥᱮᱸᱜᱮᱞ ᱮᱵᱷᱮᱱ ᱫᱚ ᱵᱚᱞᱤᱫᱟᱱ ᱵᱷᱟᱣᱱᱟ ᱨᱮᱱᱟᱜ ᱠᱤᱱ ᱥᱟᱨᱦᱟᱣᱟ, ᱢᱮᱱᱠᱷᱟᱱ ᱱᱚᱣᱟ ᱫᱚ ᱵᱮᱠᱛᱤᱜᱚᱛ ᱯᱷᱮᱥᱞᱟ ᱠᱟᱱ ᱛᱟᱹᱠᱤᱱᱟ᱾ ᱡᱷᱟᱲᱠᱷᱚᱸᱰ ᱨᱮ ᱥᱟᱱᱛᱟᱲᱤ ᱥᱟᱦᱤᱛᱭᱚ ᱟᱠᱟᱫᱮᱢᱤ ᱨᱮᱱᱟᱜ ᱜᱚᱴᱷᱚᱱ ᱨᱮ ᱯᱨᱚᱥᱛᱟᱵ ᱠᱚ ᱯᱟᱨᱤᱛ ᱠᱮᱜᱼᱟ᱾ ᱥᱟᱱᱛᱟᱲᱤ ᱠᱟᱵᱭᱚ ᱨᱚᱪᱚᱱᱟ ᱵᱟᱱᱰᱚ ᱟᱨ ᱠᱚᱨᱚᱢ ᱠᱚᱯᱟᱞ ᱞᱟᱹᱜᱤᱫ ᱱᱟᱡᱤᱨ ᱫᱚ ᱛᱚᱲᱮ ᱥᱩᱛᱟᱹᱢ ᱥᱢᱨᱤᱛᱤ ᱯᱩᱨᱚᱥᱠᱟᱨ ᱠᱤᱱ ᱧᱟᱢ ᱠᱮᱜᱼᱟ᱾ ᱥᱟᱦᱤᱛᱠᱟᱨ ᱵᱷᱮᱭᱟ ᱦᱟᱸᱥᱫᱟ ᱪᱟᱥᱟ ᱟᱨ ᱪᱩᱱᱰᱟ ᱥᱚᱨᱮᱱ ᱥᱤᱯᱟᱦᱤ ᱛᱟᱹᱠᱤᱱ ᱫᱚ ᱥᱟᱦᱤᱛᱭᱤᱠ ᱥᱮᱵᱟ ᱟᱣᱟᱨᱰ ᱠᱤᱱ ᱧᱟᱢ ᱠᱮᱜᱼᱟ᱾ ᱞᱩᱢᱟᱹᱭ ᱦᱟᱣᱮᱞᱤ ᱨᱮ ᱱᱟᱨᱟᱭᱚᱱ ᱥᱚᱨᱮᱱ ᱛᱚᱲᱮ ᱥᱩᱛᱟᱹᱢ ᱛᱟᱹᱠᱤᱱᱟᱜ ᱡᱚᱱᱢ ᱥᱚᱛᱟᱵᱫᱤ ᱨᱮ ᱥᱟᱦᱤᱛᱭᱤᱠ ᱥᱚᱢᱢᱮᱞᱚᱱ ᱦᱩᱭ ᱯᱨᱟᱣ ᱦᱩᱭ ᱮᱱᱟ᱾ 15 ᱱᱚᱵᱷᱮᱢᱵᱚᱨ 2023 ᱦᱤᱞᱳᱜ ᱫᱷᱟᱹᱨᱛᱤ ᱟᱵᱟ ᱵᱤᱨᱥᱟ ᱢᱩᱱᱰᱟ ᱛᱟᱹᱠᱤᱱᱟᱜ ᱡᱟᱱᱟᱢ ᱢᱟᱦᱟ ᱨᱮ ᱥᱚ ᱡᱚᱱᱡᱟᱛᱤ ᱜᱳᱨᱚᱵ ᱢᱚᱦᱳᱛᱥᱚᱵ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱟᱹᱠᱤᱱ ᱫᱚ ᱩᱱᱠᱤᱱᱟᱜ ᱡᱟᱱᱟᱢ ᱟᱹᱛᱩ ᱩᱞᱤᱦᱟᱛᱩ ᱨᱮᱠᱤᱱ ᱦᱤᱡᱩᱜ ᱠᱟᱱᱟ᱾ ᱩᱱᱠᱤᱱ ᱫᱚ ᱚᱸᱰᱮ ᱵᱤᱨᱥᱟ ᱢᱩᱱᱰᱟ ᱥᱨᱟᱫᱷᱟᱧᱡᱚᱞᱤ ᱠᱤᱱ ᱮᱢᱟᱭᱟ᱾ ᱚᱸᱰᱮ ᱜᱮ ᱠᱷᱩᱸᱴᱤ ᱥᱴᱮᱰᱤᱭᱟᱢ ᱨᱮ ᱡᱚᱱᱥᱚᱵᱷᱟ ᱠᱤᱱ ᱥᱚᱢᱵᱳᱫᱷᱤᱛᱟ᱾ ᱟᱨ ᱱᱚᱛᱮ ᱢᱟᱨᱟᱝ ᱢᱚᱱᱛᱨᱤ ᱛᱟᱹᱠᱤᱱᱟᱜ ᱦᱤᱡᱩᱜ ᱧᱮᱞᱛᱮ ᱟᱹᱫᱤᱵᱟᱹᱥᱤ ᱥᱮᱸᱜᱮᱞ ᱮᱵᱷᱮᱱ ᱨᱮᱱ ᱵᱟᱨᱭᱟ ᱠᱟᱨᱡᱚᱠᱚᱨᱛᱟ ᱫᱚᱠᱤᱱ ᱜᱷᱳᱥᱚᱱᱟ ᱠᱮᱜᱼᱟ ᱡᱮ ᱡᱩᱫᱤ ᱢᱟᱨᱟᱝ ᱢᱚᱱᱛᱨᱤ ᱟᱹᱫᱤᱵᱟᱹᱥᱤ ᱠᱚ ᱞᱟᱹᱜᱤᱫ ᱥᱟᱨᱱᱟ ᱫᱷᱚᱨᱚᱢ ᱠᱳᱰ ᱮᱢ ᱟᱨ ᱟᱹᱫᱤᱵᱟᱹᱥᱤ ᱨᱟᱥᱴᱨᱚ ᱵᱮᱱᱟᱣ ᱞᱟᱹᱜᱤᱫ ᱵᱟᱭ ᱜᱷᱳᱥᱚᱱᱟᱭᱟ, ᱮᱱᱠᱷᱟᱱ ᱤᱱᱟᱹ ᱦᱤᱞᱳᱜ ᱜᱮ 4 ᱵᱟᱡᱟ ᱟᱹᱠᱤᱱᱟᱜ ᱡᱤᱣᱤ ᱠᱤᱱ ᱟᱞᱟᱭᱟ᱾ ᱩᱱᱠᱤᱱ ᱵᱟᱱᱟᱨ ᱠᱟᱨᱡᱚᱠᱚᱨᱛᱟ ᱨᱮ ᱢᱤᱫᱴᱟᱝ ᱠᱟᱨᱡᱚᱠᱚᱨᱛᱟ ᱫᱚ ᱯᱚᱥᱪᱤᱢ ᱥᱤᱝᱵᱷᱩᱢ ᱡᱮᱞᱟ ᱨᱤᱱᱤᱡ ᱥᱩᱱᱣᱟ ᱯᱨᱚᱠᱷᱚᱸᱰ ᱨᱮᱱᱟᱜ ᱚᱨᱡᱩᱱᱯᱩᱨ ᱟᱛᱳ ᱨᱤᱱᱤᱡ ᱠᱟᱹᱱᱦᱩᱨᱟᱢ ᱴᱩᱰᱩ ᱟᱨ ᱢᱤᱫᱴᱟᱝ ᱠᱟᱨᱡᱚᱠᱚᱨᱛᱟ ᱫᱚ ᱵᱳᱠᱟᱨᱳ ᱡᱮᱞᱟ ᱨᱮᱱᱟᱜ ᱰᱟᱞᱵᱟᱨᱟ ᱟᱛᱳ ᱨᱤᱱᱤᱡ ᱪᱚᱱᱫᱨᱚ ᱢᱳᱦᱚᱱ ᱢᱟᱨᱰᱤ ᱛᱟᱹᱠᱤᱱ ᱠᱟᱱᱟ ᱠᱤᱱ᱾ ᱱᱩᱠᱤᱱ ᱵᱟᱱᱟᱨ ᱟᱹᱫᱤᱵᱟᱹᱥᱤ ᱥᱮᱸᱜᱮᱞ ᱮᱵᱷᱮᱱ ᱨᱮᱱ ᱠᱟᱨᱡᱚᱠᱚᱨᱛᱟ ᱛᱟᱹᱠᱤᱱᱟᱜ ᱞᱟᱹᱭ ᱠᱟᱱᱟ ᱡᱮ ᱱᱚᱣᱟ ᱯᱚᱱᱚᱛ ᱨᱮᱱᱟᱜ ᱜᱚᱴᱷᱚᱱ ᱵᱷᱟᱜᱽᱣᱟᱱ ᱵᱤᱨᱥᱟ ᱢᱩᱱᱰᱟ ᱛᱟᱹᱠᱤᱱᱟᱜ ᱡᱟᱱᱟᱢ ᱢᱟᱦᱟ ᱨᱮ 15 ᱱᱚᱵᱷᱮᱢᱵᱚᱨ 2000 ᱨᱮ ᱟᱞᱟᱜᱽ ᱟᱠᱟᱱᱟ᱾ ᱢᱮᱱᱠᱷᱟᱱ ᱟᱹᱫᱤᱵᱟᱹᱥᱤ ᱥᱚᱢᱩᱫᱟᱭ ᱠᱚᱫᱚ ᱱᱤᱛᱚᱜ ᱫᱷᱟᱹᱵᱤᱡ ᱫᱷᱟᱨᱢᱤᱠ ᱯᱟᱦᱪᱟᱱ ᱵᱟᱠᱚ ᱧᱟᱢ ᱟᱠᱟᱫᱼᱟ, ᱪᱮᱫᱟᱜ ᱥᱮ ᱥᱟᱨᱱᱟ ᱫᱷᱚᱨᱚᱢ ᱠᱳᱰ ᱨᱮᱱᱟᱜ ᱢᱟᱱᱭᱚᱛᱟ ᱮᱢᱚᱜ ᱨᱮᱱᱟᱜ ᱫᱟᱹᱵᱤ ᱫᱚ ᱥᱮᱫᱟᱭ ᱠᱷᱚᱱ ᱜᱮ ᱪᱟᱞᱟᱣ ᱦᱤᱡᱩᱜ ᱠᱟᱱᱟ᱾ ᱢᱟᱨᱟᱝ ᱢᱚᱱᱛᱨᱤ ᱫᱚ 15 ᱱᱚᱵᱷᱮᱢᱵᱚᱨ ᱦᱤᱞᱳᱜ ᱫᱷᱟᱹᱨᱛᱤ ᱟᱵᱟ ᱡᱚᱭᱚᱱᱛᱤ ᱨᱮ ᱦᱤᱡᱩᱜ ᱠᱟᱱᱟᱭ᱾ ᱟᱹᱫᱤᱵᱟᱹᱥᱤ ᱥᱚᱢᱩᱫᱟᱭ ᱠᱚᱫᱚ ᱩᱱᱤ ᱠᱚ ᱟᱛᱟᱝ ᱫᱟᱨᱟᱢᱮᱭᱟ, ᱥᱟᱶᱛᱮ ᱠᱚ ᱫᱟᱹᱵᱤᱭᱮᱫᱼᱟ ᱡᱮ ᱤᱱᱟᱹ ᱦᱤᱞᱳᱜ ᱥᱟᱨᱱᱟ ᱫᱷᱚᱨᱚᱢ ᱠᱳᱰ ᱫᱚ ᱮᱢᱚᱜ ᱮ ᱜᱷᱳᱥᱚᱱᱟᱭ ᱢᱟᱭ᱾ ᱠᱟᱹᱱᱦᱩᱨᱟᱢ ᱴᱩᱰᱩ ᱛᱟᱹᱠᱤᱱ ᱫᱚ ᱩᱞᱤᱦᱟᱛᱩ ᱨᱮ ᱪᱟᱞᱟᱣ ᱠᱟᱛᱮ, ᱢᱮᱱᱠᱷᱟᱱ ᱪᱚᱱᱫᱨᱚ ᱢᱳᱦᱚᱱ ᱢᱟᱨᱰᱤ ᱫᱚ ᱱᱚᱭᱟ ᱢᱳᱲ ᱪᱩᱜᱚᱞ ᱪᱚᱠᱠᱚᱨ ᱨᱮ ᱢᱮᱱᱟᱜ ᱵᱤᱨᱥᱟ ᱢᱩᱱᱰᱟ ᱛᱟᱹᱠᱤᱱᱟᱜ ᱢᱩᱴᱷᱟᱹᱱ ᱥᱟᱢᱟᱝ ᱨᱮ ᱡᱤᱣᱤ ᱠᱤᱱ ᱟᱞᱟᱭ ᱨᱮᱱᱟᱜ ᱠᱤᱱ ᱜᱷᱳᱥᱚᱱᱟ ᱟᱠᱟᱫᱼᱟ᱾ ᱱᱚᱣᱟ ᱵᱟᱨᱮ ᱛᱮᱭᱟᱜ ᱡᱟᱱᱠᱟᱨᱤ ᱫᱚ ᱟᱹᱫᱤᱵᱟᱹᱥᱤ ᱥᱮᱸᱜᱮᱞ ᱮᱵᱷᱮᱱ ᱨᱤᱱᱤᱡ ᱨᱟᱥᱴᱨᱤᱭᱚ ᱚᱫᱷᱭᱚᱠᱥᱚ ᱯᱩᱨᱵ ᱥᱟᱝᱥᱚᱫ ᱥᱟᱞᱠᱷᱟᱱ ᱢᱩᱨᱢᱩ ᱛᱟᱹᱠᱤᱱ ᱫᱚ ᱵᱤᱜᱽᱜᱟᱯᱛᱤ ᱛᱮᱠᱤᱱ ᱚᱰᱚᱠ ᱟᱠᱟᱫᱼᱟ᱾ ᱯᱮ 15 तारीख जो प्रधानमंत्री हमारे भारत देश के आ रहे हैं उलीहातू, यदि वहाँ पर प्रधानमंत्री जी सरना धर्म कोड के लिए फैसला नहीं करते हैं, तो हम वहाँ जाके उलीहातू में आत्मदाह करने का हम फैसला किया अपना व्यक्तिगत। बलिदान का मतलब क्या होगा? बलिदान का मतलब, यदि वो नहीं देते हैं सरना धर्म कोड को, तो हम बलिदान देने के लिए तैयार हैं। ᱟᱹᱫᱤᱵᱟᱹᱥᱤ ᱥᱮᱸᱜᱮᱞ ᱮᱵᱷᱮᱱ ᱨᱤᱱᱤᱡ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩ ᱫᱚ ᱠᱚᱫᱢᱟ ᱨᱮ ᱦᱩᱭᱮᱱ ᱥᱚᱢᱵᱟᱫᱫᱟᱛᱟ ᱥᱚᱢᱢᱮᱞᱚᱱ ᱨᱮᱠᱤᱱ ᱞᱟᱹᱭ ᱠᱮᱜᱼᱟ ᱡᱮ ᱟᱹᱫᱤᱵᱟᱹᱥᱤ ᱥᱮᱸᱜᱮᱞ ᱮᱵᱷᱮᱱ ᱨᱤᱱ ᱵᱟᱨᱭᱟ ᱱᱮᱛᱟ ᱠᱟᱹᱱᱦᱩᱨᱟᱢ ᱴᱩᱰᱩ ᱟᱨ ᱪᱚᱱᱫᱨᱚ ᱢᱳᱦᱚᱱ ᱢᱟᱨᱰᱤ ᱫᱚ 15 ᱱᱚᱵᱷᱮᱢᱵᱚᱨ ᱦᱤᱞᱳᱜ ᱥᱟᱨᱱᱟ ᱫᱷᱚᱨᱚᱢ ᱠᱳᱰ ᱵᱟᱭ ᱧᱟᱢ ᱞᱮᱱᱠᱷᱟᱱ ᱟᱹᱠᱤᱱᱟᱜ ᱡᱤᱣᱤ ᱠᱤᱱ ᱟᱞᱟᱭ ᱨᱮᱱᱟᱜ ᱠᱤᱱ ᱜᱷᱳᱥᱚᱱᱟ ᱠᱮᱜᱼᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱩᱱᱠᱤᱱᱟᱜ ᱵᱚᱞᱤᱫᱟᱱ ᱵᱷᱟᱣᱱᱟᱭᱮ ᱥᱟᱨᱦᱟᱣᱟᱜ ᱠᱟᱱᱟᱭ, ᱢᱮᱱᱠᱷᱟᱱ ᱱᱚᱣᱟ ᱯᱷᱮᱥᱞᱟ ᱫᱚ ᱩᱱᱠᱤᱱᱟᱜ ᱵᱮᱠᱛᱤᱜᱚᱛ ᱯᱷᱮᱥᱞᱟ ᱠᱟᱱᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱚ ᱡᱟᱦᱟᱸᱭ ᱢᱚᱦᱟᱱ ᱟᱹᱫᱤᱵᱟᱹᱥᱤ ᱢᱚᱦᱟᱯᱩᱨᱩᱥ ᱟᱜ ᱫᱷᱟᱹᱨᱛᱤ ᱨᱮ 15 ᱱᱚᱵᱷᱮᱢᱵᱚᱨ ᱦᱤᱞᱳᱜ ᱮ ᱦᱤᱡᱩᱜ ᱠᱟᱱᱟᱭ, ᱚᱱᱟ ᱫᱷᱟᱹᱨᱛᱤ ᱨᱤᱱ ᱛᱟᱦᱮᱱ ᱠᱚ ᱟᱹᱫᱤᱵᱟᱹᱥᱤ ᱠᱚ ᱱᱤᱛᱚᱜ ᱫᱷᱟᱹᱵᱤᱡ ᱫᱷᱟᱨᱢᱤᱠ ᱯᱚᱦᱪᱟᱱ ᱵᱟᱠᱚ ᱧᱟᱢ ᱟᱠᱟᱫᱼᱟ᱾ ᱢᱟᱨᱟᱝ ᱢᱚᱱᱛᱨᱤ ᱫᱚ ᱥᱟᱨᱱᱟ ᱫᱷᱚᱨᱚᱢ ᱠᱳᱰ ᱫᱚ ᱢᱟᱱᱭᱚᱛᱟ ᱮᱢᱚᱜ ᱨᱮᱱᱟᱜ ᱜᱷᱳᱥᱚᱱᱟ ᱫᱚᱨᱠᱟᱨᱚᱜ ᱠᱟᱱ ᱛᱟᱭᱟ᱾ ᱞᱟᱹᱭ ᱠᱮᱜᱼᱟ ᱠᱤᱱ ᱡᱮ ᱟᱹᱫᱤᱵᱟᱹᱥᱤ ᱥᱚᱢᱟᱡᱽ ᱫᱚ ᱢᱟᱨᱟᱝ ᱢᱚᱱᱛᱨᱤ ᱛᱤᱠᱤᱱ ᱫᱚ ᱡᱷᱟᱲᱠᱷᱚᱸᱰ ᱨᱮᱱᱟᱜ ᱫᱷᱟᱹᱨᱛᱤ ᱨᱮ ᱟᱛᱟᱝ ᱫᱟᱨᱟᱢ ᱮᱭᱟ ᱠᱚ, ᱢᱮᱱᱠᱷᱟᱱ ᱟᱹᱫᱤᱵᱟᱹᱥᱤ ᱥᱚᱢᱟᱡᱽ ᱩᱱᱤ ᱴᱷᱮᱱ ᱠᱚ ᱟᱥᱟᱜ ᱠᱟᱱᱟ ᱡᱮ ᱩᱱᱠᱤᱱ ᱫᱚ ᱥᱟᱨᱱᱟ ᱫᱷᱚᱨᱚᱢ ᱠᱳᱰ ᱮᱢ ᱠᱟᱛᱮ ᱜᱮᱠᱤᱱ ᱪᱟᱞᱟᱜ ᱢᱟ᱾ 15 नवंबर 2023 बिरसा मुंडा का जन्मदिन है, जयंती है और झारखंड स्थापना दिवस भी है। तो 15 नवंबर को माननीय प्रधानमंत्री नरेंद्र मोदी जी बिरसा की जन्मस्थली उलीहातू आ रहे हैं। आदिवासी सेंगेल अभियान के द्वारा 15 नवंबर को सात राज्यों के सभी जिला मुख्यालयों में हम लोग माननीय प्रधानमंत्री से दो मांग रखेंगे। पहला, सरना धर्म कोड देना होगा। दूसरा, आदिवासी राष्ट्र बनाना होगा। तो सभी जिला मुख्यालयों में सेंगेल के नेता कार्यकर्ता बिरसा के मूर्ति के सामने अनशन पर बैठेंगे दिन के 10 बजे से 11 बजे तक। दूसरा, कान्हूराम टुडू, जो पश्चिम सिंहभूम जिला झारखंड, और चंद्रमोहन मार्डी, बोकारो जिला झारखंड, ये दोनों सेंगेल के पुराने नेता हैं, दोनों ने घोषणा किया है कि 15 नवंबर को यदि उलीहातू में माननीय प्रधानमंत्री जी सरना धर्म कोड मान्यता की घोषणा नहीं करेंगे, तो 15 तारीख नवंबर शाम के 4 बजे ये दोनों सेंगेल के नेता आत्मदाह करेंगे। ये इन दोनों का अपना व्यक्तिगत फैसला है, लेकिन सेंगेल अभियान इनके साहसिक बलिदान के इस भावना का स्वागत करता है, अभिनंदन करता है। हम लोग को आशा और उम्मीद है कि भारत के आदिवासी जागेंगे, सरना धर्म कोड आंदोलन को सफल बनाएंगे और आदिवासी राष्ट्र को भी हम लोग स्थापित करेंगे। ᱟᱠᱷᱤᱞ ᱵᱷᱟᱨᱚᱛᱤᱭᱚ ᱥᱟᱱᱛᱟᱲᱤ ᱞᱮᱠᱷᱚᱠ ᱥᱚᱝᱜᱷ, ᱮᱥᱣᱟ, ᱛᱤᱨᱞᱟᱹ ᱣᱤᱝ ᱫᱟᱨᱟᱭ ᱛᱮ ᱢᱤᱫ ᱢᱟᱦᱟ ᱥᱟᱱᱛᱟᱲᱤ ᱥᱟᱦᱤᱛᱭᱚ ᱥᱚᱢᱢᱮᱞᱚᱱ ᱨᱮᱱᱟᱜ ᱦᱮᱯᱨᱟᱣ ᱠᱚᱨᱚᱱᱰᱤ ᱨᱮᱠᱚ ᱠᱚᱨᱟᱣ ᱠᱮᱫᱼᱟ᱾ ᱥᱚᱢᱢᱮᱞᱚᱱ ᱨᱮᱱᱟᱜ ᱩᱫᱽᱜᱷᱟᱴᱚᱱ ᱥᱚᱛᱨᱚ ᱨᱮᱫᱚ ᱢᱟᱨᱟᱝ ᱯᱮᱲᱟ ᱞᱮᱠᱟ ᱫᱚ ᱠᱤᱱ ᱛᱟᱦᱮᱸᱜᱼᱟ ᱵᱟᱨᱤ ᱢᱩᱨᱢᱩ, ᱩᱫᱽᱜᱷᱟᱴᱚᱱ ᱯᱮᱲᱟ ᱞᱮᱠᱟ ᱫᱚ ᱠᱤᱱ ᱛᱟᱦᱮᱸᱜᱼᱟ MPC autonomous college ᱵᱟᱨᱤᱯᱟᱫᱟ ᱨᱤᱱᱤᱡ ᱯᱩᱨᱱᱚ ᱟᱪᱟᱨᱡᱽ ᱯᱚᱫᱽᱢᱚᱥᱨᱤ ᱰᱟᱠᱛᱟᱨ ᱫᱚᱭᱟᱢᱚᱛᱤ ᱥᱚᱨᱮᱱ ᱟᱨ ᱚᱫᱷᱭᱚᱠᱷ ᱠᱚᱨᱚᱱᱰᱤ ᱡᱟᱦᱮᱨ ᱛᱷᱟᱱ ᱨᱤᱱ ᱢᱮᱥᱟ ᱠᱚ ᱛᱟᱦᱮᱸᱜᱼᱟ᱾ ᱱᱚᱣᱟ ᱥᱟᱶᱛᱮ ᱜᱮ ᱮᱥᱣᱟ ᱨᱤᱱᱤᱡ ᱠᱮᱱᱫᱨᱤᱭᱚ ᱚᱫᱷᱭᱚᱠᱷ ᱞᱚᱪᱷᱢᱚᱱ ᱠᱤᱥᱠᱩ, ᱠᱮᱱᱫᱨᱤᱭᱚ ᱵᱚᱨᱤᱥᱴᱷ ᱩᱯᱟᱫᱷᱭᱚᱠᱷ ᱢᱚᱫᱚᱱ ᱢᱳᱦᱚᱱ ᱥᱚᱨᱮᱱ, ᱠᱮᱱᱫᱨᱤᱭᱚ ᱢᱚᱦᱟᱥᱚᱪᱤᱵᱽ ᱨᱚᱵᱤᱱᱫᱨᱚᱱᱟᱛᱷ ᱢᱩᱨᱢᱩ, ᱠᱮᱱᱫᱨᱤᱭᱚ ᱩᱯᱟᱫᱷᱭᱚᱠᱷ ᱢᱟᱱᱤᱠ ᱦᱟᱸᱥᱫᱟ, ᱠᱮᱱᱫᱨᱤᱭᱚ ᱥᱚᱦᱟᱭᱚᱠ ᱢᱚᱦᱟᱥᱚᱪᱤᱵᱽ ᱫᱤᱡᱟᱯᱚᱫ ᱦᱟᱸᱥᱫᱟ, ᱠᱮᱱᱫᱨᱤᱭᱚ ᱥᱚᱪᱤᱵᱽ ᱚᱨᱡᱩᱱ ᱢᱟᱨᱟᱱᱰᱤ, ᱳᱰᱤᱥᱟ ᱥᱟᱠᱷᱟ ᱚᱫᱷᱭᱚᱠᱷ ᱥᱚᱨᱳᱡᱽ ᱠᱩᱢᱟᱨ ᱥᱚᱨᱮᱱ ᱛᱮᱠᱚ ᱢᱮᱥᱟ ᱠᱚ ᱛᱟᱦᱮᱸᱜᱼᱟ᱾ ᱩᱫᱽᱜᱷᱟᱴᱚᱱ ᱥᱚᱛᱨᱚ ᱨᱮᱱᱟᱜ ᱚᱫᱷᱭᱚᱠᱷᱛᱟ ᱫᱚ ᱢᱚᱦᱤᱞᱟ ᱣᱤᱝ ᱨᱤᱱᱤᱡ ᱚᱫᱷᱭᱚᱠᱷ ᱡᱚᱵᱟ ᱢᱩᱨᱢᱩ ᱛᱤᱠᱤᱱ ᱠᱤᱱ ᱠᱚᱨᱟᱣ ᱠᱮᱫᱼᱟ᱾ ᱥᱣᱟᱜᱚᱛ ᱵᱷᱟᱥᱚᱱ ᱫᱚ ᱢᱚᱦᱤᱞᱟ ᱣᱤᱝ ᱨᱤᱱᱤᱡ ᱩᱯᱟᱫᱷᱭᱚᱠᱷ ᱥᱳᱵᱷᱟ ᱦᱟᱸᱥᱫᱟ ᱛᱤᱠᱤᱱ ᱠᱤᱱ ᱵᱷᱟᱥᱚᱱ ᱠᱮᱫᱼᱟ᱾ ᱠᱮᱱᱫᱨᱤᱭᱚ ᱚᱫᱷᱭᱚᱠᱷ ᱞᱚᱪᱷᱢᱚᱱ ᱠᱤᱥᱠᱩ ᱫᱚ ᱯᱚᱨᱤᱪᱚᱭᱟᱛᱢᱚᱠ ᱵᱷᱟᱥᱚᱱ ᱟᱨ ᱠᱮᱱᱫᱨᱤᱭᱚ ᱢᱚᱦᱟᱥᱚᱪᱤᱵᱽ ᱨᱚᱵᱤᱱᱫᱨᱚᱱᱟᱛᱷ ᱢᱩᱨᱢᱩ ᱫᱚ ᱢᱩᱠᱷᱭᱚ ᱵᱷᱟᱥᱚᱱ ᱮ ᱮᱢ ᱠᱮᱫᱼᱟ᱾ ᱥᱚᱢᱢᱮᱞᱚᱱ ᱨᱮᱫᱚ ᱡᱷᱟᱲᱠᱷᱚᱸᱰ ᱥᱟᱱᱛᱟᱲᱤ ᱥᱟᱦᱤᱛᱭᱤᱠ ᱟᱠᱟᱫᱮᱢᱤ ᱵᱮᱱᱟᱣ ᱟᱨ ᱨᱟᱥᱴᱨᱤᱭᱚ ᱥᱛᱚᱨ ᱨᱮ ᱥᱟᱱᱛᱟᱲᱤ ᱵᱷᱟᱥᱟ ᱨᱮᱱᱟᱜ ᱵᱤᱠᱟᱥ ᱟᱨ ᱥᱚᱝᱨᱚᱠᱷᱚᱱ ᱠᱚ ᱠᱟᱣᱩᱱᱥᱤᱞ ᱵᱮᱱᱟᱣ ᱨᱮᱱᱟᱜ ᱯᱨᱚᱥᱛᱟᱵ ᱠᱚ ᱯᱟᱨᱤᱛ ᱠᱮᱫᱼᱟ᱾ ᱥᱚᱢᱢᱮᱞᱚᱱ ᱨᱮᱱᱟᱜ ᱛᱟᱠᱱᱤᱠᱤ ᱥᱚᱛᱨᱚ ᱨᱮᱱᱟᱜ ᱚᱫᱷᱭᱚᱠᱷᱛᱟ ᱫᱚ ᱛᱟᱞᱟ ᱴᱩᱰᱩ ᱛᱤᱠᱤᱱ ᱠᱤᱱ ᱠᱚᱨᱟᱣ ᱠᱮᱫᱼᱟ, ᱡᱟᱦᱟᱸ ᱨᱮ ᱥᱟᱦᱤᱛᱭᱚ ᱨᱮᱱᱟᱜ ᱫᱟᱨᱟᱭ ᱛᱮ ᱛᱤᱨᱞᱟᱹ ᱠᱚ ᱥᱚᱥᱚᱠᱛᱤᱠᱚᱨᱚᱱ ᱵᱤᱥᱚᱭ ᱨᱮ ᱰᱟᱠᱛᱟᱨ ᱥᱤᱞᱟ ᱵᱟᱥᱠᱮ ᱫᱚ ᱟᱹᱠᱤᱱᱟᱜ ᱯᱮᱯᱟᱨ ᱠᱤᱱ ᱚᱰᱚᱠ ᱠᱮᱫᱼᱟ᱾ ᱥᱟᱱᱛᱟᱲᱤ ᱛᱤᱨᱞᱟᱹ ᱚᱱᱚᱞᱤᱭᱟᱹ ᱞᱮᱠᱟᱛᱮ ᱪᱩᱱᱚᱛᱤ ᱠᱚ ᱠᱟᱵᱩ ᱧᱟᱢ ᱠᱚᱨᱮᱱᱟᱜ ᱵᱤᱥᱚᱭ ᱨᱮ ᱢᱟᱞᱚᱛᱤ ᱦᱮᱢᱵᱨᱚᱢ ᱫᱚ ᱯᱮᱯᱟᱨ ᱠᱤᱱ ᱚᱰᱚᱠ ᱠᱮᱫᱼᱟ᱾ ᱥᱟᱱᱛᱟᱲᱤ ᱥᱚᱝᱥᱠᱨᱤᱛᱤ ᱨᱮᱱᱟᱜ ᱥᱚᱝᱨᱚᱠᱷᱚᱱ ᱵᱤᱥᱚᱭ ᱨᱮᱫᱚ ᱥᱟᱞᱤᱢᱟ ᱢᱟᱨᱟᱱᱰᱤ ᱫᱚ ᱯᱮᱯᱟᱨ ᱠᱤᱱ ᱚᱰᱚᱠ ᱠᱮᱫᱼᱟ᱾ ᱥᱟᱱᱛᱟᱲᱤ ᱞᱳᱠ ᱠᱟᱛᱷᱟ ᱟᱨ ᱢᱳᱠᱷᱤᱠ ᱥᱟᱦᱤᱛᱭᱚ ᱵᱤᱥᱚᱭ ᱨᱮ ᱚᱧᱡᱚᱞᱤ ᱴᱩᱰᱩ ᱫᱚ ᱯᱮᱯᱟᱨ ᱠᱤᱱ ᱚᱰᱚᱠ ᱠᱮᱜᱼᱟ᱾ ᱵᱚᱦᱩ ᱵᱷᱟᱥᱤᱛ ᱟᱨ ᱚᱱᱩᱵᱟᱫ ᱵᱤᱥᱚᱭ ᱨᱮ ᱥᱟᱨᱚ ᱦᱟᱸᱥᱫᱟ ᱛᱤᱠᱤᱱ ᱫᱚ ᱯᱮᱯᱟᱨ ᱠᱤᱱ ᱚᱰᱚᱠ ᱠᱮᱜᱼᱟ᱾ ᱟᱠᱷᱤᱞ ᱵᱷᱟᱨᱚᱛᱤᱭᱚ ᱥᱟᱱᱛᱟᱲᱤ ᱞᱮᱠᱷᱚᱠ ᱥᱚᱝᱜᱷ, ᱥᱟᱱᱛᱟᱲ ᱯᱟᱨᱜᱟᱱᱟ ᱡᱚᱱ ᱟᱨ ᱫᱤᱥᱚᱢ ᱢᱟᱹᱡᱷᱤ ᱛᱷᱟᱱ ᱟᱨ ᱡᱟᱦᱮᱨ ᱛᱷᱟᱱ ᱥᱚᱢᱤᱛᱤ ᱠᱚᱣᱟᱜ ᱥᱚᱡᱚᱱᱮ ᱛᱮ ᱱᱟᱨᱟᱭᱚᱱ ᱥᱚᱨᱮᱱ ᱛᱚᱲᱮ ᱥᱩᱛᱟᱹᱢ ᱛᱤᱠᱤᱱᱟᱜ ᱡᱚᱱ ᱥᱚᱛᱟᱵᱫᱤ ᱥᱚᱢᱟᱨᱳᱦ ᱟᱨ ᱥᱟᱦᱤᱛᱭᱚ ᱥᱚᱢᱢᱮᱞᱚᱱ ᱞᱩᱢᱟᱹᱭ ᱦᱟᱵᱷᱮᱞᱤ ᱫᱩᱢᱠᱟ ᱨᱮ 29 ᱚᱠᱴᱳᱵᱚᱨ ᱥᱤᱸᱜᱮ ᱢᱟᱦᱟ ᱦᱤᱞᱳᱜ ᱦᱮᱯᱨᱟᱣ ᱦᱩᱭ ᱮᱱᱟ᱾ ᱮᱛᱚᱦᱚᱵ ᱫᱚ ᱢᱟᱨᱟᱝ ᱯᱮᱲᱟ ᱟᱨ ᱵᱤᱥᱤᱥᱴ ᱯᱮᱲᱟ ᱠᱚᱫᱚ ᱥᱤᱫᱩ ᱠᱟᱹᱱᱦᱩ, ᱱᱟᱨᱟᱭᱚᱱ ᱥᱚᱨᱮᱱ ᱛᱚᱲᱮ ᱥᱩᱛᱟᱹᱢ ᱟᱨ ᱯᱚᱱᱰᱤᱛ ᱨᱚᱜᱷᱩᱱᱟᱛᱷ ᱢᱩᱨᱢᱩ ᱛᱮᱠᱚᱣᱟᱜ ᱪᱤᱛᱟᱹᱨ ᱨᱮ ᱵᱟᱦᱟ ᱢᱟᱞᱟ ᱠᱚ ᱟᱨᱟᱣ ᱠᱮᱜᱼᱟ᱾ ᱟᱛᱟᱝ ᱫᱟᱨᱟᱢ ᱯᱚᱨᱮ ᱛᱚᱲᱮ ᱥᱩᱛᱟᱹᱢ ᱛᱤᱠᱤᱱᱟᱜ ᱥᱟᱱᱛᱟᱲᱤ ᱥᱟᱦᱤᱛᱭᱤᱠ ᱡᱟᱛᱨᱟ ᱟᱨ ᱩᱱᱠᱤᱱᱟᱜ ᱨᱚᱪᱚᱱᱟ ᱠᱚᱨᱮ ᱪᱚᱨᱪᱤᱛ ᱨᱚᱪᱚᱱᱟ, ᱠᱤᱨᱛᱚᱱ ᱠᱟᱹᱞᱤ ᱟᱨ ᱟᱥᱟᱲ ᱵᱤᱱᱛᱤ ᱠᱚᱨᱮ ᱯᱨᱚᱠᱟᱥ ᱠᱚ ᱮᱢ ᱠᱮᱜᱼᱟ᱾ ᱢᱟᱨᱟᱝ ᱯᱮᱲᱟ ᱞᱮᱠᱟ ᱛᱮᱫᱚ ᱠᱤᱱ ᱛᱟᱦᱮᱸᱜᱼᱟ ᱱᱟᱨᱟᱭᱚᱱ ᱥᱚᱨᱮᱱ ᱛᱚᱲᱮ ᱥᱩᱛᱟᱹᱢ ᱛᱤᱠᱤᱱᱤᱡ ᱦᱚᱯᱚᱱ ᱨᱟᱢᱠᱨᱤᱥᱱᱚ ᱥᱚᱨᱮᱱ, ᱯᱮᱲᱟ ᱥᱟᱱᱛᱟᱲᱤ ᱞᱮᱠᱷᱚᱠ ᱥᱚᱝᱜᱷ ᱨᱤᱱᱤᱡ ᱡᱷᱟᱲᱠᱷᱚᱸᱰ ᱥᱟᱠᱷᱟ ᱨᱤᱱ ᱚᱫᱷᱭᱚᱠᱥ ᱨᱚᱡᱽᱱᱤᱠᱟᱱᱛ ᱢᱟᱱᱰᱤ, ᱥᱚᱪᱤᱵᱽ ᱥᱩᱫᱷᱤᱨ ᱪᱚᱱᱫᱨᱚ ᱢᱩᱨᱢᱩ, ᱢᱩᱠᱷᱭᱚ ᱥᱚᱪᱮᱛᱚᱠ ᱵᱷᱩᱡᱚᱝ ᱴᱩᱰᱩ, ᱮᱥᱮᱠᱟ ᱨᱤᱱᱤᱡ ᱚᱫᱷᱭᱚᱠᱥ ᱥᱩᱵᱷᱟᱥ ᱪᱚᱱᱫᱨᱚ ᱢᱟᱨᱟᱱᱰᱤ, ᱵᱤᱦᱟᱨ ᱥᱟᱠᱷᱟ ᱨᱤᱱᱤᱡ ᱥᱚᱪᱤᱵᱽ ᱥᱤᱞᱵᱷᱮᱥᱴᱟᱨ ᱢᱟᱨᱟᱱᱰᱤ, ᱯᱟᱨᱜᱟᱱᱟ ᱢᱟᱥᱤ ᱢᱟᱨᱟᱱᱰᱤ, ᱥᱤᱵᱞᱟᱞ ᱢᱟᱨᱟᱱᱰᱤ, ᱥᱤᱵᱩ ᱴᱩᱰᱩ, ᱢᱚᱧᱡᱚᱱ ᱦᱟᱸᱥᱫᱟ ᱛᱮᱠᱚ ᱫᱚ ᱵᱤᱪᱟᱹᱨ ᱵᱟᱲᱟ ᱠᱮᱜᱼᱟ ᱠᱚ᱾ ᱢᱟᱨᱟᱝ ᱯᱮᱲᱟ ᱨᱟᱢᱠᱨᱤᱥᱱᱚ ᱥᱚᱨᱮᱱ ᱫᱚ ᱟᱡᱤᱵᱚᱱ ᱥᱟᱱᱛᱟᱲᱤ ᱥᱟᱦᱤᱛᱭᱚ ᱨᱮ ᱥᱮᱵᱟ ᱠᱤᱱ ᱮᱢ ᱟᱠᱟᱫ ᱪᱩᱱᱰᱟ ᱥᱚᱨᱮᱱ ᱥᱤᱯᱟᱦᱤ ᱟᱨ ᱵᱷᱮᱭᱟ ᱦᱟᱸᱥᱫᱟ ᱪᱟᱥᱟ ᱛᱟᱹᱠᱤᱱ ᱫᱚ ᱥᱟᱦᱤᱛᱭᱤᱠ ᱥᱮᱵᱟ ᱟᱣᱟᱨᱰ ᱠᱚᱭ ᱮᱢᱟᱜ ᱠᱤᱱᱟ᱾ ᱱᱟᱡᱤᱨ ᱦᱮᱢᱵᱨᱚᱢ ᱛᱤᱠᱤᱱ ᱫᱚ ᱟᱹᱠᱤᱱᱟᱜ ᱥᱟᱦᱤᱛᱭᱤᱠ ᱨᱚᱪᱚᱱᱟ ᱵᱟᱱᱰᱚ ᱟᱨ ᱠᱚᱨᱚᱢ ᱠᱚᱯᱟᱞ ᱞᱟᱹᱜᱤᱫ ᱱᱟᱨᱟᱭᱚᱱ ᱥᱚᱨᱮᱱ ᱛᱚᱲᱮ ᱥᱩᱛᱟᱹᱢ ᱥᱢᱨᱤᱛᱤ ᱯᱩᱨᱚᱥᱠᱟᱨ ᱛᱮᱠᱚ ᱥᱚᱢᱢᱟᱱᱤᱛ ᱠᱮᱫ ᱠᱤᱱᱟ᱾ ᱥᱚᱢᱢᱮᱞᱚᱱ ᱥᱚᱯᱷᱚᱞ ᱵᱮᱱᱟᱜ ᱨᱮ ᱥᱚᱪᱤᱵᱽ ᱥᱩᱥᱤᱞ ᱦᱟᱸᱥᱫᱟ, ᱠᱳᱥᱟᱫᱷᱭᱚᱠᱥ ᱴᱮᱠᱞᱟᱞ ᱢᱟᱨᱟᱱᱰᱤ, ᱥᱩᱨᱮᱥ ᱪᱚᱱᱫᱨᱚ ᱥᱚᱨᱮᱱ, ᱫᱤᱥᱚᱢ ᱢᱟᱹᱡᱷᱤ ᱛᱷᱟᱱᱟ ᱥᱚᱫᱚᱥᱭᱚ ᱵᱟᱵᱩᱞᱟᱞ ᱦᱟᱸᱥᱫᱟ, ᱨᱩᱯᱫᱷᱚᱱ ᱥᱚᱨᱮᱱ, ᱱᱟᱴᱣᱟ ᱦᱟᱸᱥᱫᱟ, ᱥᱩᱵᱷᱚᱢ ᱡᱚᱭᱥᱨᱤ ᱢᱩᱨᱢᱩ, ᱨᱚᱵᱤᱱᱫᱨᱚ ᱥᱚᱨᱮᱱ, ᱨᱟᱢ ᱯᱨᱚᱥᱟᱫᱽ ᱦᱟᱸᱥᱫᱟ, ᱥᱩᱱᱫᱚᱨᱞᱟᱞ ᱥᱚᱨᱮᱱ, ᱥᱤᱛᱟᱨᱟᱢ ᱥᱚᱨᱮᱱ, ᱠᱞᱮᱢᱮᱱᱴ ᱥᱚᱨᱮᱱ ᱛᱮᱠᱚ ᱵᱚᱦᱩᱢᱩᱞᱞᱚ ᱡᱳᱜᱽᱫᱟᱱ ᱠᱚ ᱮᱢ ᱟᱠᱟᱫᱼᱟ᱾